ᱠᱷᱚᱱᱟᱜ ᱨᱚᱵᱤ ᱴᱩᱰᱩ ᱟᱹᱵᱤᱱᱟᱜ ᱢᱩᱞᱩᱠ ᱛᱮ ᱥᱚᱦᱚᱨ ᱥᱮᱴᱮᱨᱚᱜ ᱠᱟᱱᱟ᱾ ᱱᱚᱣᱟ ᱟᱹᱵᱤᱱᱟᱜ ᱪᱮᱫ ᱞᱮᱠᱟ ᱟᱹᱵᱤᱱ ᱴᱷᱮᱱ ᱠᱷᱚᱵᱚᱨ ᱢᱮᱱᱟᱜᱼᱟ? ᱦᱳᱭ ᱜᱚᱢᱠᱮ, ᱚᱱᱟ ᱯᱚᱱᱚᱛ ᱯᱟᱨᱜᱟᱱᱟ ᱞᱮᱠᱟ ᱛᱮᱫᱚ ᱱᱚᱣᱟ ᱢᱚᱛᱚᱢ ᱢᱩᱞᱩᱠ ᱨᱮᱫᱚ ᱵᱟᱝᱞᱮ ᱵᱚᱞᱚ ᱦᱚᱪᱚᱣᱟᱭᱟ᱾ ᱛᱨᱤᱱᱢᱩᱞ ᱨᱟᱡᱽᱡᱚ ᱥᱟᱫᱷᱟᱨᱚᱱ ᱥᱚᱢᱯᱟᱫᱚᱠ ᱞᱮᱠᱟᱛᱮ ᱦᱤᱡᱩᱜᱼᱟᱭ, ᱛᱟᱦᱚᱞᱮ ᱟᱭᱟᱜ ᱥᱚᱵᱷᱟ ᱟᱡ ᱮ ᱠᱚᱨᱟᱣ ᱫᱟᱲᱮᱭᱟᱜᱼᱟ᱾ ᱚᱱᱟ ᱨᱮᱱᱟᱜ ᱡᱩᱫᱤ ᱱᱳᱴᱤᱯᱷᱤᱠᱮᱥᱚᱱ ᱟᱞᱮ ᱯᱨᱚᱥᱟᱥᱚᱱ ᱯᱟᱦᱴᱟ ᱥᱮᱫ ᱠᱷᱚᱱ ᱞᱮ ᱧᱟᱢᱟ, ᱛᱟᱦᱚᱞᱮ ᱩᱱᱤ ᱥᱚᱵᱷᱟ ᱫᱟᱲᱮᱭᱟᱜᱼᱟᱭ, ᱵᱟᱝᱠᱷᱟᱱ ᱫᱚ ᱯᱚᱱᱚᱛ ᱯᱟᱨᱜᱟᱱᱟ ᱞᱮᱠᱟ ᱛᱮᱫᱚ ᱱᱚᱣᱟ ᱢᱚᱛᱚᱢ ᱢᱩᱞᱩᱠ ᱨᱮᱫᱚ ᱩᱱᱤᱭᱟᱜ ᱫᱩᱲᱩᱵ ᱫᱚ ᱴᱷᱟᱶ ᱦᱚᱸ ᱵᱟᱝ ᱦᱩᱭᱩᱜ ᱛᱟᱭᱟ᱾ ᱥᱟᱱᱟᱢ ᱠᱚᱜᱮ ᱡᱚᱦᱟᱨ᱾ ᱤᱧ ᱨᱟᱭᱱᱟᱛᱷ ᱦᱟᱸᱥᱫᱟ᱾ ᱛᱮᱦᱮᱧ ᱟᱯᱮ ᱠᱚ ᱛᱟᱞᱟᱨᱮ ᱵᱟᱲᱟᱭ ᱜᱮᱭᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱠᱟᱹᱢᱤ ᱯᱚᱪᱷᱤᱢ ᱵᱟᱝᱞᱟ ᱨᱮ ᱡᱟᱦᱟᱸ ᱞᱮᱠᱟ ᱛᱮᱦᱮᱧ ᱧᱮᱞ ᱧᱟᱢᱚᱜ ᱠᱟᱱᱟ ᱥᱮ ᱪᱟᱞᱟᱜ ᱠᱟᱱᱟ, ᱚᱱᱠᱟᱜᱮ ᱛᱮᱦᱮᱧ ᱟᱭᱢᱟ ᱡᱟᱭᱜᱟ ᱨᱮᱜᱮ ᱠᱟᱹᱢᱤ ᱫᱚ ᱪᱟᱞᱟᱜ ᱠᱟᱱ ᱜᱮᱭᱟ᱾ ᱢᱮᱱᱠᱷᱟᱱ ᱛᱮᱦᱮᱧ ᱡᱟᱦᱟᱸ ᱡᱷᱟᱲᱜᱨᱟᱢ ᱡᱮᱞᱟ ᱨᱮᱱᱟᱜ ᱥᱟᱶᱛᱮ ᱟᱭᱢᱟ ᱢᱩᱞᱩᱠ ᱨᱮᱜᱮ ᱱᱚᱝᱠᱟᱱᱟᱜ ᱠᱚᱢ ᱵᱮᱥᱤ ᱛᱮᱦᱮᱧ ᱟᱵᱚ ᱠᱚ ᱛᱟᱞᱟᱨᱮ ᱵᱤᱛᱚᱨᱠᱚ ᱛᱟᱦᱮᱸ ᱠᱟᱱᱟ, ᱢᱮᱱᱠᱷᱟᱱ ᱛᱮᱦᱮᱧ ᱚᱱᱟ ᱠᱚ ᱵᱷᱟᱸᱜᱟᱣ ᱠᱟᱛᱮ ᱛᱮᱦᱮᱧ ᱱᱚᱰᱮ ᱥᱤᱫᱽᱫᱷᱟᱱᱛᱚ ᱨᱮ ᱦᱮᱡ ᱟᱠᱟᱱᱟ ᱡᱮ ᱛᱮᱦᱮᱧ ᱢᱚᱛᱚᱵ ᱢᱩᱞᱩᱠ ᱨᱮᱱᱟᱜ ᱡᱟᱦᱟᱸ ᱟᱹᱨᱩ ᱯᱷᱮᱨᱟᱣ, ᱚᱱᱟ ᱢᱚᱛᱚᱵ ᱢᱩᱞᱩᱠ ᱨᱮᱱᱟᱜ ᱟᱹᱨᱩ ᱯᱷᱮᱨᱟᱣ ᱱᱚᱰᱮ ᱦᱩᱭᱩᱜ ᱠᱟᱱᱟ᱾ ᱱᱚᱣᱟ ᱴᱷᱟᱶ ᱫᱚ ᱦᱩᱭᱩᱜ ᱠᱟᱱᱟ ᱡᱮ ᱡᱷᱟᱲᱜᱨᱟᱢ ᱡᱮᱞᱟ ᱨᱮᱱᱟᱜ ᱡᱟᱦᱟᱸ ᱢᱚᱛᱚᱵ ᱢᱩᱞᱩᱠ, ᱢᱮᱱᱮᱫ ᱡᱟᱢᱵᱚᱱᱤ ᱵᱞᱚᱠ, ᱚᱱᱟ ᱢᱚᱛᱚᱵ ᱢᱩᱞᱩᱠ ᱨᱮᱱᱟᱜ ᱜᱮ ᱪᱤᱞᱠᱤᱠᱚᱲ ᱦᱟᱴ ᱪᱟᱹᱞᱤ ᱨᱮ ᱱᱚᱰᱮ ᱛᱮᱦᱮᱧ ᱢᱚᱛᱚᱵ ᱢᱩᱞᱩᱠ ᱟᱹᱨᱩ ᱯᱷᱮᱨᱟᱣ ᱦᱩᱭ ᱥᱟᱹᱛ ᱮᱱᱟ᱾ ᱢᱮᱱᱠᱷᱟᱱ ᱱᱚᱰᱮ ᱯᱟᱨᱜᱟᱱᱟ ᱵᱟᱵᱟ ᱛᱟᱠᱚ ᱢᱮᱱᱟᱜ ᱟᱠᱟᱫ ᱠᱚᱣᱟ, ᱯᱟᱨᱜᱟᱱᱟ, ᱱᱚᱰᱮ ᱥᱩᱥᱟᱹᱨᱤᱭᱟᱹ ᱠᱚ, ᱢᱟᱹᱡᱷᱤ ᱵᱟᱵᱟ ᱠᱚ, ᱱᱚᱰᱮ ᱢᱚᱛᱚᱵ ᱢᱩᱞᱩᱠ ᱨᱮᱱ ᱢᱟᱹᱡᱷᱤ ᱵᱟᱵᱟ ᱠᱚ ᱥᱟᱶᱛᱮ ᱯᱤᱲ ᱯᱟᱨᱜᱟᱱᱟ ᱵᱟᱵᱟ ᱠᱚ ᱟᱭᱢᱟ ᱜᱮ ᱱᱚᱰᱮ ᱠᱚ ᱦᱮᱡ ᱥᱮᱴᱮᱨ ᱞᱮᱱᱟ᱾ ᱩᱱᱠᱩ ᱥᱟᱞᱟᱜ ᱟᱵᱚ ᱜᱟᱞᱢᱟᱨᱟᱣ ᱨᱮᱱᱟᱜ ᱵᱚᱱ ᱨᱤᱠᱟᱹᱭᱟ᱾ ᱟᱨ ᱚᱠᱚᱭ ᱱᱚᱰᱮ ᱯᱟᱨᱜᱟᱱᱟ ᱵᱟᱵᱟ ᱚᱠᱟ ᱵᱚᱱ ᱵᱟᱪᱷᱟᱣ ᱠᱮᱫᱮᱭᱟ, ᱵᱟᱪᱷᱱᱟᱣ ᱦᱩᱭᱱᱟ᱾ ᱟᱨ ᱱᱤᱭᱟᱹ ᱫᱷᱟᱣ ᱡᱟᱦᱟᱸ ᱟᱹᱨᱩ ᱯᱷᱮᱨᱟᱣ ᱠᱟᱹᱢᱤ ᱦᱚᱨᱟ ᱥᱟᱨ ᱥᱟᱹᱜᱩᱱᱚᱜ ᱠᱟᱱᱟ, ᱟᱨ ᱢᱚᱛᱚᱵ ᱢᱩᱞᱩᱠ ᱨᱤᱱᱤᱡ ᱯᱟᱨᱜᱟᱱᱟ ᱵᱟᱵᱟ ᱚᱠᱚᱭᱮ ᱦᱩᱭᱱᱟ, ᱚᱱᱟ ᱵᱚᱱ ᱵᱟᱲᱟᱭ ᱧᱟᱢᱚᱜᱼᱟ ᱱᱟᱜ᱾ ᱛᱮᱦᱮᱧ ᱢᱚᱛᱚᱵ ᱢᱩᱞᱩᱠ ᱨᱮᱱᱟᱜ ᱢᱤᱫᱴᱟᱝ ᱱᱚᱰᱮ ᱟᱱᱟᱴ ᱮᱴᱠᱮᱴᱚᱬᱮ ᱡᱟᱦᱟᱸᱭ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ, ᱫᱚᱢᱮ ᱵᱮᱥ ᱵᱟᱝ ᱠᱚ ᱠᱟᱹᱢᱤ ᱫᱟᱲᱮ ᱟᱠᱟᱫ ᱠᱷᱟᱹᱛᱤᱨ ᱜᱮ ᱛᱮᱦᱮᱧ ᱱᱚᱰᱮ ᱢᱟᱹᱡᱷᱤ ᱵᱟᱵᱟ ᱠᱚᱣᱟᱜ, ᱱᱚᱣᱟ ᱯᱤᱲ ᱯᱟᱨᱜᱟᱱᱟ ᱵᱟᱵᱟ ᱠᱚᱣᱟᱜ ᱩᱭᱦᱟᱹᱨ ᱪᱤᱱᱛᱟᱹ ᱵᱷᱟᱵᱽᱱᱟ ᱛᱟᱞᱟᱨᱮ ᱦᱮᱡ ᱞᱮᱱᱟ᱾ ᱚᱱᱟ ᱦᱮᱡ ᱠᱟᱛᱮ ᱜᱮ ᱛᱮᱦᱮᱧ ᱚᱱᱟ ᱢᱩᱞᱩᱠ ᱵᱚᱰᱤ ᱛᱟᱦᱮᱸ ᱠᱟᱱᱟ, ᱚᱱᱟ ᱢᱩᱞᱩᱠ ᱵᱚᱰᱤ ᱛᱮᱦᱮᱧ ᱟᱹᱨᱩ ᱯᱷᱮᱨᱟᱣ ᱦᱩᱭᱱᱟ᱾ ᱚᱱᱟ ᱴᱷᱟᱶ ᱨᱮᱜᱮ ᱛᱮᱦᱮᱧ ᱤᱧ ᱥᱮᱴᱮᱨ ᱠᱟᱱᱟ᱾ ᱟᱨ ᱱᱚᱰᱮ ᱡᱟᱦᱟᱸᱭ ᱢᱚᱛᱚᱵ ᱢᱩᱞᱩᱠ ᱯᱟᱨᱜᱟᱱᱟ ᱵᱟᱵᱟ ᱠᱚ ᱵᱟᱪᱷᱱᱟᱣ ᱮᱱᱟ, ᱩᱱᱠᱩ ᱵᱟᱪᱷᱱᱟᱣ ᱛᱟᱞᱟ ᱨᱮᱜᱮ ᱛᱮᱦᱮᱧ ᱟᱵᱚ ᱢᱚᱛᱚᱵ ᱢᱩᱞᱩᱠ ᱯᱟᱨᱜᱟᱱᱟ ᱵᱟᱵᱟ ᱵᱚᱱ ᱧᱟᱢ ᱠᱟᱫᱮᱭᱟ, ᱢᱟᱱᱚᱛᱟᱱ ᱨᱟᱭᱥᱮᱱ ᱢᱟᱱᱰᱤ ᱜᱚᱢᱠᱮ᱾ ᱩᱱᱤᱭᱟᱜ ᱢᱚᱪᱟ ᱠᱷᱚᱱ ᱜᱮ ᱛᱮᱦᱮᱧ ᱵᱚᱱ ᱟᱸᱡᱚᱢᱟ ᱟᱨ ᱪᱮᱫ ᱞᱮᱠᱟᱱ ᱩᱭᱦᱟᱹᱨ ᱪᱤᱱᱛᱟᱹ ᱵᱷᱟᱵᱽᱱᱟ ᱠᱟᱛᱮ ᱛᱮᱦᱮᱧ ᱚᱠᱟ ᱞᱮᱠᱟ ᱛᱮᱦᱮᱧ ᱱᱚᱣᱟ ᱢᱩᱞᱩᱠ ᱵᱚᱰᱤ ᱟᱹᱨᱩ ᱯᱷᱮᱨᱟᱣ ᱦᱩᱭᱱᱟ, ᱚᱱᱟ ᱜᱮᱵᱚᱱ ᱵᱟᱰᱟᱭᱟ᱾ ᱯᱟᱨᱜᱟᱱᱟ ᱵᱟᱵᱟ, ᱡᱚᱦᱟᱨ ᱜᱮ᱾ ᱡᱚᱦᱟᱨ ᱜᱮ᱾ ᱱᱚᱜᱼᱚᱭ ᱛᱮᱦᱮᱧ ᱡᱮ ᱢᱚᱛᱚᱵ ᱢᱩᱞᱩᱠ ᱟᱹᱨᱩ ᱯᱷᱮᱨᱟᱣ, ᱢᱚᱛᱚᱵ ᱵᱚᱰᱤ, ᱡᱟᱦᱟᱸ ᱢᱚᱛᱚᱵ ᱢᱩᱞᱩᱠ ᱨᱮᱱᱟᱜ ᱵᱚᱰᱤ, ᱚᱱᱟ ᱵᱚᱰᱤ ᱟᱹᱨᱩ ᱯᱷᱮᱨᱟᱣ ᱮᱱᱟ᱾ ᱛᱮᱦᱮᱧ ᱟᱢ ᱯᱟᱨᱜᱟᱱᱟ ᱵᱟᱵᱟ ᱞᱮᱠᱟᱛᱮ ᱛᱮᱦᱮᱧ ᱢᱟᱹᱡᱷᱤ ᱵᱟᱵᱟ ᱛᱟᱠᱚᱣᱟᱜ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱢᱩᱞᱩᱠ ᱯᱟᱨᱜᱟᱱᱟ ᱵᱟᱵᱟ ᱟᱢ ᱪᱮᱛᱟᱱ ᱨᱮᱠᱚ ᱞᱟᱫᱮ ᱠᱮᱫᱟ, ᱚᱱᱟ ᱟᱢᱟᱜ ᱨᱟᱹᱥᱠᱟᱹ ᱥᱮ ᱠᱩᱥᱤ ᱪᱮᱫ ᱞᱮᱠᱟᱢ ᱟᱹᱭᱠᱟᱹᱣ ᱮᱫᱟ? ᱨᱟᱹᱥᱠᱟᱹ ᱜᱮ, ᱢᱮᱱᱠᱷᱟᱱ ᱡᱚᱛᱚ ᱠᱷᱚᱱᱟᱜ ᱛᱮᱦᱮᱧ ᱱᱚᱣᱟ ᱢᱩᱞᱩᱠ ᱯᱟᱨᱜᱟᱱᱟ ᱛᱮᱭᱟᱨ ᱨᱮ ᱡᱟᱦᱟᱸᱭ ᱠᱚᱣᱟᱜ ᱜᱚᱲᱚ, ᱢᱮᱱᱫᱚ ᱢᱟᱹᱡᱷᱤ ᱵᱟᱵᱟ ᱛᱟᱠᱚᱣᱟᱜ, ᱨᱟᱹᱥᱤᱭᱟᱹ ᱠᱚᱣᱟᱜ, ᱯᱩᱲᱥᱤ ᱢᱩᱞᱩᱠ ᱠᱷᱚᱱ ᱯᱟᱨᱜᱟᱱᱟ ᱵᱟᱵᱟ ᱠᱚ, ᱡᱮᱞᱟ ᱛᱟᱹᱨᱤ ᱨᱮ ᱯᱟᱨᱜᱟᱱᱟ ᱵᱟᱵᱟ ᱠᱚ, ᱥᱟᱱᱟᱢ ᱠᱚᱜᱮ ᱡᱟᱦᱟᱸ ᱞᱮᱠᱟ ᱜᱚᱲᱚ ᱠᱚ ᱮᱢ ᱟᱠᱟᱫᱟ, ᱚᱱᱟ ᱫᱚ ᱥᱟᱨᱦᱟᱣ ᱠᱟᱱᱟ᱾ ᱢᱮᱱᱠᱷᱟᱱ ᱦᱟᱯᱮᱱ ᱫᱤᱱ ᱨᱮ ᱡᱟᱦᱟᱸ ᱞᱮᱠᱟ ᱵᱚᱱ ᱩᱭᱦᱟᱹᱨᱚᱜ ᱠᱟᱱᱟ ᱥᱮ ᱡᱟᱦᱟᱸ ᱞᱮᱠᱟ ᱵᱚᱱ ᱠᱟᱹᱢᱤ ᱞᱟᱹᱜᱤᱫᱚᱜ ᱠᱟᱱᱟ, ᱚᱱᱟ ᱫᱚ ᱡᱩᱫᱤ ᱛᱮᱦᱮᱧ ᱢᱟᱹᱡᱷᱤ ᱵᱟᱵᱟ ᱠᱚᱣᱟᱜ ᱜᱚᱲᱚ ᱵᱚᱱ ᱧᱟᱢᱟ, ᱡᱟᱦᱟᱸ ᱵᱚᱱ ᱩᱭᱦᱟᱹᱨᱚᱜ ᱠᱟᱱᱟ, ᱚᱱᱟ ᱨᱮ ᱥᱩᱨᱥᱟᱨ ᱟᱵᱚ ᱵᱚᱱ ᱧᱟᱢ ᱜᱮᱭᱟ᱾ ᱟᱨ 100% ᱟᱵᱚ ᱛᱮᱦᱮᱧ ᱢᱟᱹᱡᱷᱤ ᱠᱚᱣᱟᱜ ᱟᱱᱟᱴ ᱮᱴᱠᱮᱴᱚᱬᱮ ᱨᱮ ᱵᱚᱱ ᱜᱚᱲᱚᱜᱼᱟ ᱟᱨ ᱱᱟᱯᱟᱭ ᱠᱷᱚᱱ ᱱᱟᱯᱟᱭ ᱟᱵᱚ ᱵᱚᱱ ᱠᱟᱹᱢᱤᱭᱟ ᱥᱟᱱᱟᱢ ᱞᱮᱠᱟᱱ ᱮᱴᱠᱮᱴᱚᱬᱮ᱾ ᱱᱚᱣᱟ ᱛᱮᱦᱮᱧ ᱢᱩᱞᱩᱠ ᱟᱹᱨᱩ ᱯᱷᱮᱨᱟᱣ ᱨᱮ ᱛᱤᱱᱟᱹᱜ ᱜᱟᱱ ᱯᱤᱲ ᱯᱟᱨᱜᱟᱱᱟ, ᱛᱤᱱᱟᱹᱜ ᱜᱟᱱ ᱢᱟᱹᱡᱷᱤ ᱵᱟᱵᱟ ᱱᱚᱰᱮ ᱠᱚ ᱥᱮᱴᱮᱨ ᱞᱮᱱᱟ? ᱛᱮᱦᱮᱧ ᱱᱚᱣᱟ ᱢᱩᱞᱩᱠ ᱟᱹᱨᱩ ᱯᱷᱮᱨᱟᱣ ᱨᱮ ᱮᱭᱟᱭ ᱜᱚᱴᱟᱝ ᱯᱤᱲ ᱠᱷᱚᱱ ᱯᱤᱲ ᱯᱟᱨᱜᱟᱱᱟ ᱵᱟᱵᱟ ᱠᱚ ᱥᱮᱴᱮᱨ ᱞᱮᱱᱟ, ᱥᱟᱶᱛᱮ ᱢᱟᱹᱡᱷᱤ ᱵᱟᱵᱟ ᱠᱚ ᱟᱹᱛᱩ ᱚᱲᱟᱜ ᱠᱷᱚᱱ, ᱥᱟᱶᱛᱮ ᱨᱟᱹᱥᱤᱭᱟᱹ ᱠᱚ, ᱦᱚᱯᱚᱱ ᱠᱚ, ᱥᱟᱱᱟᱢ ᱠᱚ ᱥᱮᱴᱮᱨ ᱞᱮᱱᱟ᱾ ᱚᱱᱠᱟᱱ ᱪᱮᱛᱟᱱ ᱛᱷᱚᱠ ᱨᱮᱱ ᱡᱟᱦᱟᱸ ᱡᱷᱟᱲᱜᱨᱟᱢ ᱡᱮᱞᱟ ᱛᱟᱹᱨᱤ ᱨᱮ ᱥᱮ ᱯᱚᱱᱚᱛ ᱛᱟᱹᱨᱤ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱚᱠᱚᱭ ᱯᱟᱨᱜᱟᱱᱟ ᱵᱟᱵᱟ ᱱᱚᱰᱮ ᱠᱚ ᱥᱮᱴᱮᱨ ᱞᱮᱱ ᱛᱟᱵᱚᱱᱟ? ᱱᱚᱰᱮ ᱡᱮᱞᱟ ᱯᱟᱨᱜᱟᱱᱟ ᱵᱟᱵᱟ ᱢᱟᱱᱚᱛᱟᱱ ᱰᱷᱟᱸᱜᱟ ᱦᱟᱸᱥᱫᱟ, ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ ᱜᱚᱢᱠᱮ, ᱥᱟᱶ ᱥᱟᱶᱛᱮ ᱡᱮᱞᱟ ᱦᱩᱫᱤᱥᱤᱭᱟᱹ ᱥᱩᱥᱟᱹᱨᱤᱭᱟᱹ ᱞᱮᱠᱟᱛᱮ ᱢᱟᱱᱚᱛᱟᱱ ᱰᱚᱠᱴᱚᱨ ᱨᱟᱡᱤᱵᱽ ᱢᱩᱨᱢᱩ, ᱥᱟᱶ ᱥᱟᱶᱛᱮ ᱥᱮᱴᱮᱨ ᱛᱟᱦᱮᱸ ᱠᱟᱱᱟᱭ ᱢᱟᱱᱚᱛᱟᱱ ᱫᱤᱱᱮᱥ ᱢᱩᱨᱢᱩ ᱜᱚᱢᱠᱮ, ᱥᱟᱶ ᱥᱟᱶᱛᱮ ᱜᱳᱣᱛᱚᱢ ᱥᱚᱨᱮᱱ ᱜᱚᱢᱠᱮ ᱥᱮᱴᱮᱨ ᱠᱚ ᱛᱟᱦᱮᱸ ᱠᱟᱱᱟ ᱡᱮᱞᱟ ᱛᱟᱹᱨᱤ ᱨᱮᱱ᱾ ᱵᱮᱣᱨᱟ ᱢᱮᱱᱟᱜᱼᱟ, ᱯᱚᱱᱚᱛ ᱯᱟᱨᱜᱟᱱᱟ ᱨᱚᱵᱤᱱ ᱴᱩᱰᱩ ᱟᱹᱵᱤᱱᱟᱜ ᱢᱩᱞᱩᱠ ᱛᱮ ᱥᱚᱦᱚᱨ ᱥᱮᱴᱮᱨᱚᱜ ᱠᱟᱱᱟ, ᱱᱚᱣᱟ ᱟᱹᱵᱤᱱᱟᱜ ᱪᱮᱫ ᱞᱮᱠᱟ ᱟᱹᱵᱤᱱ ᱴᱷᱮᱱ ᱠᱷᱚᱵᱚᱨ ᱢᱮᱱᱟᱜᱼᱟ? ᱦᱳᱭ ᱜᱚᱢᱠᱮ, ᱚᱱᱟ ᱟᱹᱞᱤᱧ ᱦᱚᱸ ᱟᱲᱮ ᱩᱲᱮ ᱞᱤᱧ ᱟᱸᱡᱚᱢ ᱟᱠᱟᱫᱟ᱾ ᱛᱚᱵᱮ ᱟᱡ ᱡᱟᱦᱟᱸ ᱰᱤᱡᱤᱜᱱᱮᱥᱚᱱ, ᱡᱟᱦᱟᱸ ᱧᱩᱛᱩᱢ ᱛᱮ, ᱡᱟᱦᱟᱸ ᱢᱟᱹᱱ ᱛᱮ ᱱᱚᱣᱟ ᱢᱚᱛᱚᱢ ᱢᱩᱞᱩᱠ ᱨᱮ ᱦᱤᱡᱩᱜ ᱥᱟᱱᱟᱭᱮ ᱠᱟᱱᱟ ᱯᱚᱱᱚᱛ ᱯᱟᱨᱜᱟᱱᱟ ᱞᱮᱠᱟᱛᱮ, ᱚᱱᱟ ᱯᱚᱱᱚᱛ ᱯᱟᱨᱜᱟᱱᱟ ᱞᱮᱠᱟᱛᱮ ᱫᱚ ᱱᱚᱣᱟ ᱢᱚᱛᱚᱢ ᱢᱩᱞᱩᱠ ᱨᱮᱫᱚ ᱵᱟᱝᱞᱮ ᱵᱚᱞᱚ ᱦᱚᱪᱚᱣᱟᱭᱟ᱾ ᱟᱭᱟᱜ ᱰᱤᱡᱤᱜᱱᱮᱥᱚᱱ ᱡᱩᱫᱤ ᱟᱡ ᱛᱨᱤᱱᱢᱩᱞ ᱨᱟᱡᱽᱡᱚ ᱥᱟᱫᱷᱟᱨᱚᱱ ᱥᱚᱢᱯᱟᱫᱚᱠ ᱞᱮᱠᱟᱛᱮ ᱦᱤᱡᱩᱜᱼᱟᱭ, ᱛᱟᱦᱚᱞᱮ ᱟᱭᱟᱜ ᱥᱚᱵᱷᱟ ᱟᱡ ᱮ ᱠᱚᱨᱟᱣ ᱫᱟᱲᱮᱭᱟᱜᱼᱟ᱾ ᱚᱱᱟ ᱨᱮᱱᱟᱜ ᱡᱩᱫᱤ ᱱᱳᱴᱤᱯᱷᱤᱠᱮᱥᱚᱱ ᱟᱞᱮ ᱯᱨᱚᱥᱟᱥᱚᱱ ᱯᱟᱦᱴᱟ ᱥᱮᱫ ᱠᱷᱚᱱ ᱞᱮ ᱧᱟᱢᱟ, ᱛᱟᱦᱚᱞᱮ ᱩᱱᱤ ᱥᱚᱵᱷᱟ ᱫᱟᱲᱮᱭᱟᱜᱼᱟᱭ, ᱵᱟᱝᱠᱷᱟᱱ ᱫᱚ ᱯᱚᱱᱚᱛ ᱯᱟᱨᱜᱟᱱᱟ ᱞᱮᱠᱟᱛᱮ ᱫᱚ ᱱᱚᱣᱟ ᱢᱚᱛᱚᱢ ᱢᱩᱞᱩᱠ ᱨᱮᱫᱚ ᱩᱱᱤᱭᱟᱜ ᱫᱩᱲᱩᱵ ᱫᱚ ᱴᱷᱟᱶ ᱦᱚᱸ ᱵᱟᱝ ᱦᱩᱭᱩᱜ ᱛᱟᱭᱟ᱾ ᱯᱚᱱᱚᱛ ᱯᱟᱨᱜᱟᱱᱟ ᱞᱮᱠᱟᱛᱮ ᱡᱩᱫᱤ ᱥᱚᱦᱚᱨ ᱥᱮᱴᱮᱨᱟ, ᱟᱯᱮ ᱪᱮᱫ ᱞᱮᱠᱟ ᱠᱟᱹᱢᱤ ᱦᱚᱨᱟ ᱯᱮ ᱥᱟᱵ ᱠᱟᱜᱼᱟ? ᱥᱟᱱᱟᱢ ᱢᱟᱹᱡᱷᱤ ᱵᱟᱵᱟ ᱠᱚ ᱥᱟᱶ ᱥᱟᱶᱛᱮ ᱯᱩᱲᱥᱤ ᱢᱩᱞᱩᱠ ᱠᱚ ᱥᱟᱶ ᱥᱟᱶᱛᱮ ᱡᱮᱞᱟ ᱴᱷᱮᱱ ᱱᱚᱣᱟ ᱠᱷᱚᱵᱚᱨ ᱞᱮ ᱠᱳᱞᱟ᱾ ᱥᱟᱱᱟᱢ ᱟᱛᱳ ᱨᱮᱱ ᱨᱟᱹᱥᱤᱭᱟᱹ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱭᱳ ᱠᱚ, ᱦᱚᱯᱚᱱ ᱠᱚ, ᱦᱚᱯᱚᱱ ᱮᱨᱟ ᱠᱚ, ᱥᱟᱱᱟᱢ ᱠᱚᱜᱮ ᱩᱱ ᱦᱤᱞᱳᱜ ᱪᱤᱠᱟᱹᱛᱮ ᱥᱟᱶᱛᱟ ᱞᱮᱠᱟᱛᱮ ᱱᱩᱭ ᱟᱞᱮ ᱞᱮ ᱴᱮᱠᱟᱣ ᱫᱟᱨᱟᱢᱮᱭᱟ, ᱚᱱᱟ ᱨᱮᱱᱟᱜ ᱠᱟᱭᱫᱟ ᱠᱚᱣᱥᱚᱞ ᱫᱚ ᱛᱟᱭᱚᱢ ᱫᱟᱨᱟᱢ ᱟᱨᱦᱚᱸ ᱞᱮ ᱩᱭᱦᱟᱹᱨ ᱵᱷᱟᱵᱽᱱᱟᱭᱟ᱾ ᱧᱩᱛᱩᱢ ᱛᱟᱵᱤᱱ? ᱨᱟᱭᱥᱮᱱ ᱢᱟᱱᱰᱤ, ᱢᱚᱛᱚ ᱢᱩᱞᱩᱠ ᱯᱟᱨᱜᱟᱱᱟ ᱵᱟᱵᱟ᱾